ᱤᱧ ᱫᱚ ᱞᱟᱹᱰᱩ ᱡᱚᱢ ᱤᱫᱤᱧ ᱢᱮ᱾ ᱤᱧ ᱫᱚ ᱞᱟᱹᱰᱩ ᱡᱚᱢ ᱤᱫᱤᱧ ᱢᱮ᱾ ᱱᱚᱜᱼᱚ ᱱᱟ ᱵᱟᱹᱫᱽ ᱞᱮ ᱤᱨ ᱞᱟᱹᱜᱤᱫ᱾ ᱚᱱᱮ ᱚᱱᱟᱴᱟᱜ ᱵᱟᱹᱫᱽ ᱞᱮ ᱤᱨᱟ᱾ ᱦᱟᱱᱠᱤᱱ ᱪᱤᱱᱛᱟᱹ ᱵᱟᱲᱟᱭᱮᱫᱼᱟ, ᱪᱮᱫ ᱞᱮᱠᱟᱧ ᱤᱨᱟ ᱞᱟᱹᱭᱮᱫᱼᱟ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱥᱟᱜᱮᱱ, ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 17 ᱱᱚᱵᱷᱮᱢᱵᱚᱨ, ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱟᱨ ᱤᱧ ᱫᱚ ᱱᱤᱛᱚᱜ ᱦᱚᱸ ᱟᱹᱣᱨᱤᱧ ᱵᱨᱟᱥᱚᱜ ᱜᱮᱭᱟ᱾ ᱛᱚ ᱮᱱᱟᱝ ᱨᱮᱜᱮᱧ ᱵᱮᱨᱮᱫ ᱟᱠᱟᱱᱟ ᱵᱮᱨᱮᱫ ᱫᱚ, ᱛᱚ ᱚᱲᱟᱜ ᱠᱷᱚᱱ ᱜᱮ ᱟᱹᱣᱨᱤᱧ ᱚᱰᱚᱠᱚᱜ ᱛᱟᱦᱮᱱᱟ᱾ ᱛᱚ ᱛᱮᱦᱮᱧ ᱢᱟ ᱯᱩᱨᱟᱹ ᱨᱤᱢᱤᱞ ᱠᱟᱜᱼᱟᱭ ᱥᱮ, ᱨᱟᱵᱟᱝ ᱜᱮ ᱵᱩᱡᱷᱟᱹᱜ ᱠᱟᱱᱟ᱾ ᱛᱚ ᱫᱟᱜ ᱦᱤᱡᱩᱜᱼᱟ ᱥᱮ ᱪᱮᱫ, ᱟᱹᱰᱤ ᱤᱭᱟᱹ ᱜᱮ, ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱟᱨ ᱵᱤᱴᱤ ᱫᱚ ᱱᱩᱭ ᱛᱚᱨᱟ ᱠᱷᱮᱞ ᱠᱟᱱᱟᱭ ᱛᱮᱦᱮᱧ ᱫᱚ ᱥᱮᱛᱟᱜ ᱠᱷᱚᱱᱟᱜ᱾ ᱮᱱᱟᱝ ᱨᱮ ᱯᱟᱲᱦᱟᱣ ᱠᱟᱱᱟᱭ ᱯᱟᱲᱦᱟᱣ ᱫᱚ, ᱟᱫᱚ ᱱᱤᱛᱚᱜ ᱫᱚ ᱠᱷᱮᱞ ᱠᱟᱱᱟᱭ ᱥᱮᱛᱟᱜ ᱠᱷᱚᱱᱟᱜ᱾ ᱪᱮᱫ ᱵᱤᱴᱤᱢ ᱪᱤᱠᱟᱹᱭᱮᱫᱼᱟ? ᱩᱰᱟᱹᱱ ᱜᱟᱹᱰᱤ ᱪᱟᱹᱞᱩᱭᱮᱫᱼᱟ ᱱᱩᱭ ᱫᱚ᱾ ᱩᱰᱟᱹᱱ ᱜᱟᱹᱰᱤᱧ ᱵᱮᱱᱟᱣ ᱟᱠᱟᱫ ᱚᱱᱟ ᱠᱟᱜᱚᱡᱽ ᱨᱮᱱᱟᱜ, ᱟᱫᱚ ᱚᱱᱟᱜᱮ ᱪᱟᱹᱞᱩᱭᱮᱫᱼᱟ᱾ ᱫᱮᱠᱷᱟᱣ ᱛᱟᱢ ᱥᱮ᱾ ᱦᱟᱹᱱᱤ ᱢᱟᱢ ᱪᱮᱛᱟᱱ ᱨᱮ᱾ ᱦᱟᱹᱱᱤ ᱦᱟᱱᱛᱮ ᱨᱮ ᱢᱤᱫᱴᱤᱡ ᱦᱟᱹᱬᱩᱭ ᱫᱮᱡ ᱟᱠᱟᱱᱟ᱾ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ, ᱧᱩᱛ ᱜᱮ ᱧᱮᱞᱚᱜ ᱠᱟᱱᱟ ᱜᱚᱴᱟ ᱯᱟᱲᱟ ᱜᱮ᱾ ᱫᱟᱜ ᱦᱤᱡᱩᱜᱼᱟ ᱥᱮ ᱪᱮᱫ? ᱢᱟ ᱤᱧ ᱪᱟᱯᱟᱫ ᱤᱧ ᱪᱮᱫ ᱞᱮᱠᱟᱧ ᱨᱟᱠᱟᱵ ᱦᱚᱪᱚᱭᱟ, ᱧᱮᱞ ᱢᱮ᱾ ᱢᱟ᱾ ᱪᱮᱞᱮ? ᱪᱮᱞᱮ? ᱛᱤᱱᱟᱹᱜ ᱛᱟᱲᱟ ᱨᱟᱠᱟᱵ ᱮᱱᱟ? ᱵᱤᱴᱤ, ᱟᱢ ᱦᱚᱸ ᱵᱟᱢ ᱨᱟᱠᱟᱵ ᱦᱚᱪᱚ ᱫᱟᱲᱮᱭᱟᱜ ᱠᱟᱱᱟ᱾ ᱮᱭ, ᱵᱟᱭ ᱵᱟᱲᱟᱭ, ᱤᱧ ᱧᱮᱞᱤᱧ ᱢᱮ᱾ ᱤᱧ ᱧᱮᱞᱤᱧ ᱢᱮ, ᱪᱮᱫ ᱞᱮᱠᱟᱧ ᱨᱟᱠᱟᱵ ᱦᱚᱪᱚᱭᱟ᱾ ᱧᱮᱞ ᱢᱮ, ᱪᱮᱫ ᱞᱮᱠᱟᱧ ᱨᱟᱠᱟᱵ ᱦᱚᱪᱚᱭᱟ᱾ ᱥᱤᱝ! ᱪᱮᱞᱮ? ᱤᱧ ᱪᱮᱫ ᱞᱮᱠᱟᱧ ᱪᱟᱯᱟᱫ, ᱵᱤᱴᱤ ᱪᱮᱫ ᱞᱮᱠᱟᱭ ᱨᱟᱹᱥᱠᱟᱹᱜ ᱠᱟᱱᱟ ᱮᱠᱫᱚᱢ᱾ ᱟᱢ ᱢᱟ ᱵᱟᱢ ᱪᱟᱯᱟᱫ ᱫᱟᱲᱮᱭᱟᱜ ᱠᱟᱱᱟ᱾ ᱤᱧ ᱧᱮᱞ ᱢᱮ, ᱪᱮᱫ ᱞᱮᱠᱟᱧ ᱪᱟᱯᱟᱫᱟ ᱱᱚᱝᱠᱟ᱾ ᱥᱤᱝ! ᱪᱮᱞᱮ? ᱪᱚᱞᱚ, ᱦᱟᱱᱟ ᱨᱟᱪᱟ ᱪᱚ᱾ ᱦᱟᱱᱟ ᱨᱟᱪᱟ ᱪᱟᱯᱟᱫᱟ, ᱦᱟᱱᱟ ᱨᱮ ᱚᱱᱠᱟ ᱪᱮᱛᱟᱱ ᱪᱮᱛᱟᱱ ᱛᱮ ᱦᱟᱱᱠᱟ ᱛᱮ ᱪᱟᱞᱟᱜᱼᱟ ᱪᱚ, ᱟᱹᱰᱤ ᱪᱮᱦᱨᱟ ᱧᱮᱞᱚᱜᱼᱟ ᱪᱚ᱾ ᱦᱮᱸ? ᱢᱟ ᱪᱟᱯᱟᱫ ᱢᱮ᱾ ᱚᱠᱟ ᱥᱮᱱ? ᱦᱟᱱᱮ ᱵᱤᱴᱤ ᱧᱮᱞ ᱢᱮ, ᱦᱮᱡ ᱮᱱᱟ ᱦᱟᱱᱮ᱾ ᱟᱨᱚ ᱢᱟ᱾ ᱦᱟᱱᱮ᱾ ᱦᱟᱱᱮ ᱪᱮᱛᱟᱱ ᱨᱮ ᱪᱚᱜᱟᱭᱮᱱᱟ ᱥᱟᱹᱲᱤᱢ ᱨᱮ᱾ ᱛᱚ ᱛᱮᱦᱮᱧ ᱠᱷᱚᱱᱟᱜ ᱦᱩᱲᱩ ᱤᱨ ᱞᱮ ᱥᱴᱟᱨᱴᱟ ᱢᱮᱱᱛᱮ, ᱛᱮᱦᱮᱧ ᱢᱟ ᱯᱩᱨᱟᱹ ᱱᱚᱜᱼᱚ ᱱᱚᱝᱠᱟ ᱨᱤᱢᱤᱞ ᱟᱠᱟᱫ, ᱦᱮᱸᱫᱮ ᱜᱮ, ᱯᱩᱨᱟᱹ ᱜᱚᱴᱟ ᱧᱩᱛ ᱪᱟᱵᱟ ᱟᱠᱟᱫ, ᱡᱟᱹᱯᱩᱫ ᱟᱠᱟᱫ᱾ ᱱᱩᱜᱼᱩ ᱱᱩᱠᱤᱱ ᱜᱮ ᱦᱩᱲᱩ ᱤᱨ ᱠᱤᱱ ᱢᱟ᱾ ᱱᱩᱭ ᱛᱟᱨᱟ ᱢᱤᱫᱴᱤᱡ ᱟᱨ ᱱᱩᱜᱼᱩ ᱱᱚᱛᱮ ᱨᱮ ᱢᱤᱫᱴᱤᱡ ᱦᱩᱲᱩ ᱤᱨᱤᱡ᱾ ᱦᱩᱲᱩ ᱤᱨᱤᱡ᱾ ᱤᱧ ᱫᱚ ᱵᱟᱹᱧ ᱤᱨᱟ, ᱤᱧ ᱫᱚ ᱵᱟᱹᱧ ᱤᱨᱟ᱾ ᱱᱩᱭ ᱛᱟᱨᱟ ᱢᱤᱫᱴᱤᱡ ᱦᱩᱲᱩ ᱤᱧ ᱫᱚ ᱵᱟᱹᱧ ᱤᱨᱟ᱾ ᱟᱫᱚ ᱚᱱᱟ ᱜᱮ ᱜᱟᱱᱚᱜ ᱠᱟᱱ ᱛᱟᱞᱮᱭᱟ ᱥᱮ ᱵᱟᱝ? ᱪᱮᱫ ᱞᱮᱠᱟ ᱤᱭᱟᱹ, ᱪᱟᱞᱟᱜ ᱟᱵᱚᱱ ᱥᱮ ᱵᱟᱝ? ᱦᱮᱸ? ᱢᱤᱫᱴᱟᱝ ᱜᱟᱹᱪᱷᱤᱧ ᱤᱨ ᱦᱚᱴᱚ ᱠᱟᱜᱼᱟ᱾ ᱪᱮᱫ? ᱮᱦᱚᱵ ᱦᱚᱴᱚ ᱠᱟᱜᱼᱟ ᱵᱚᱱ ᱛᱮᱦᱮᱧ ᱦᱩᱲᱩ ᱤᱨ᱾ ᱠᱟᱠᱟ ᱞᱮᱠᱟ ᱵᱟᱝ, ᱠᱟᱠᱟ ᱤᱨ ᱠᱚ ᱵᱷᱮᱡᱟ ᱠᱟᱫᱮᱭᱟ, ᱢᱤᱫᱴᱤᱡ ᱜᱟᱹᱪᱷᱤ ᱜᱮ ᱜᱮᱫ ᱦᱚᱴᱚ ᱠᱟᱜ ᱛᱮ ᱫᱚᱦᱚ ᱦᱚᱴᱚ ᱠᱟᱜᱼᱟᱭ᱾ ᱟᱫᱚ ᱮᱦᱚᱵ ᱚᱱᱟ ᱜᱮ ᱜᱟᱱᱚᱜ ᱠᱟᱱ ᱛᱟᱞᱮᱭᱟ ᱥᱮ ᱵᱟᱝ? ᱯᱩᱨᱟᱹ ᱧᱩᱛ ᱪᱟᱵᱟ ᱟᱠᱟᱫ ᱛᱮᱦᱮᱧ ᱫᱚ᱾ ᱤᱨ ᱫᱚ ᱪᱮᱫ ᱟᱫᱚ? ᱪᱮᱫ ᱟᱢ ᱪᱮᱫ ᱮᱢ ᱞᱟᱹᱭᱮᱜᱼᱟ? ᱦᱮᱸ? ᱟᱢ ᱪᱮᱫ ᱮᱢ ᱞᱟᱹᱭᱮᱜᱼᱟ? ᱮᱨᱟ ᱵᱟᱹᱧ ᱠᱟᱱᱟ ᱤᱧ᱾ ᱟᱢ? ᱵᱟᱝ, ᱥᱴᱨᱚᱝ ᱜᱟᱨᱞ ᱠᱟᱹᱱᱟᱹᱧ, ᱥᱴᱨᱚᱝ᱾ ᱦᱚᱸ, ᱨᱳᱜᱟ ᱜᱮᱭᱟ᱾ ᱟᱫᱚ ᱨᱳᱜᱟ ᱠᱚᱫᱚ ᱵᱟᱠᱚ ᱥᱴᱨᱚᱝ ᱛᱟᱦᱮᱱᱟ᱾ ᱛᱚᱵᱮ ᱛᱩᱞᱤᱧ ᱢᱮ ᱢᱟ, ᱟᱢᱟᱜ ᱛᱤᱱᱟᱹᱜ ᱫᱟᱲᱮ᱾ ᱫᱮ, ᱱᱚᱛᱮ ᱛᱩᱞᱮᱫ ᱢᱮ ᱥᱮ ᱵᱟᱝ? ᱯᱩᱨᱤ, ᱵᱟᱭ ᱫᱟᱲᱮ᱾ ᱧᱮᱞ ᱢᱮ, ᱧᱮᱞ ᱢᱮ᱾ ᱵᱤᱴᱤ, ᱠᱚᱭᱚᱜ ᱢᱮ᱾ ᱢᱟᱢᱤᱧ ᱮᱢ ᱠᱟᱫᱮᱭᱟ, ᱠᱚᱭᱚᱜ ᱢᱮ ᱵᱤᱴᱤ᱾ ᱤᱧ ᱫᱚ ᱞᱟᱹᱰᱩ ᱡᱚᱢ ᱤᱫᱤᱧ ᱢᱮ᱾ ᱤᱧ ᱫᱚ ᱞᱟᱹᱰᱩ ᱡᱚᱢ ᱤᱫᱤᱧ ᱢᱮ᱾ ᱧᱮᱞ ᱢᱮ, ᱧᱮᱞ ᱢᱮ, ᱵᱟᱹᱧ ᱮᱢ ᱫᱟᱲᱮᱭᱟᱜᱼᱟ, ᱵᱟᱹᱧ ᱮᱢ ᱫᱟᱲᱮᱭᱟᱜᱼᱟ᱾ ᱱᱚᱜᱼᱚ ᱱᱟ ᱪᱮᱫ ᱡᱚ ᱠᱟᱱᱟ, ᱚᱠᱚᱭ ᱯᱮ ᱞᱟᱹᱭ ᱫᱟᱲᱮᱭᱟᱜᱼᱟ? ᱡᱟᱦᱟᱸᱭ ᱯᱮ ᱡᱩᱫᱤ ᱯᱮ ᱡᱚᱢ ᱟᱠᱟᱫ ᱠᱷᱟᱱ, ᱩᱱᱠᱩ ᱠᱚᱢᱮᱱᱴ ᱠᱟᱛᱮ ᱞᱟᱹᱭ ᱯᱮ᱾ ᱟᱨ ᱡᱟᱦᱟᱸᱭ ᱵᱟᱯᱮ ᱡᱚᱢ ᱟᱠᱟᱫ, ᱩᱱᱠᱩ ᱦᱚᱸ ᱠᱚᱢᱮᱱᱴ ᱯᱮ ᱡᱮ ᱪᱮᱫ ᱠᱟᱱᱟ ᱢᱮᱱᱛᱮ, ᱞᱟᱹᱭ ᱯᱮ᱾ ᱱᱚᱣᱟ ᱫᱚ ᱡᱚᱢᱟᱠᱚ᱾ ᱟᱹᱰᱤ ᱥᱤᱵᱤᱞᱟ ᱱᱚᱣᱟ᱾ ᱮᱦᱮ, ᱢᱟ, ᱵᱤᱴᱤ᱾ ᱠᱮᱪᱟᱜ ᱠᱟᱛᱮᱧ ᱫᱮᱠᱷᱟᱣ ᱟᱯᱮ᱾ ᱡᱤᱱᱤᱥ ᱢᱟ ᱵᱟᱹᱧ ᱤᱭᱟᱹ ᱞᱮᱫ ᱫᱚ᱾ ᱠᱮᱪᱟᱜ ᱠᱟᱛᱮ ᱫᱮᱠᱷᱟᱣ ᱟᱯᱮ ᱠᱟᱱᱟ, ᱧᱮᱞ ᱪᱮᱫ ᱞᱮᱠᱟᱱᱟ ᱱᱚᱣᱟ ᱡᱤᱱᱤᱥᱴᱟᱜ, ᱵᱷᱤᱛᱤᱨ ᱨᱮ ᱪᱮᱫ ᱞᱮᱠᱟᱱᱟ ᱢᱮᱱᱟᱜᱼᱟ᱾ ᱡᱚᱵᱞᱤ᱾ ᱪᱷᱤᱥ ᱵᱟᱵᱟ, ᱟᱭᱳ᱾ ᱠᱮᱪᱟᱜ ᱠᱟᱱᱟ᱾ ᱤᱧ ᱫᱚ ᱱᱟᱨᱠᱳᱞ ᱠᱚᱫᱚ ᱵᱟᱹᱧ ᱯᱚᱥᱟᱜ ᱫᱟᱲᱮᱭᱟᱜᱼᱟ᱾ ᱪᱮᱫ ᱞᱮᱠᱟ ᱠᱚ ᱯᱚᱥᱟᱜᱟ? ᱵᱤᱞᱤ ᱠᱟᱱᱟ ᱥᱮ ᱵᱟᱝ? ᱚ ᱦᱚᱸ, ᱵᱮᱠᱟᱨ ᱦᱚᱪᱚ ᱠᱤᱫᱤᱧᱟᱢ ᱦᱟᱱᱮ᱾ ᱟᱨ ᱡᱟᱦᱟᱸᱭ ᱠᱚ ᱡᱩᱫᱤ ᱱᱚᱣᱟ ᱡᱚ ᱵᱟᱯᱮ ᱡᱚᱢ ᱟᱠᱟᱫ, ᱛᱟᱦᱚᱞᱮ ᱟᱞᱮ ᱥᱮᱱ ᱦᱤᱡᱩᱜ ᱯᱮ᱾ ᱟᱞᱮᱭᱟᱜ ᱥᱩᱨ ᱨᱮ ᱢᱟᱨᱟᱝ ᱩᱛᱟᱹᱨ ᱫᱟᱨᱮ ᱢᱮᱱᱟᱜᱼᱟ, ᱟᱞᱮ ᱚᱲᱟᱜ ᱥᱩᱨ ᱨᱮ᱾ ᱱᱩᱭ ᱫᱚ ᱪᱮᱫ ᱮ ᱪᱚᱸᱫᱟᱭᱮᱫ ᱛᱟᱞᱮᱭᱟ ᱩᱛᱩ ᱛᱮᱦᱮᱧ ᱫᱚ? ᱢᱤᱥᱴᱮᱠ᱾ ᱢᱤᱥᱴᱮᱠ ᱠᱮᱜ᱾ ᱱᱚᱜᱼᱚ ᱱᱟ ᱪᱮᱫ ᱠᱟᱱᱟ? ᱦᱚᱛᱚᱫ ᱟᱨ ᱜᱷᱟᱸᱜᱽᱨᱟ ᱡᱟᱝ᱾ ᱦᱤᱲᱤᱧ ᱠᱮᱜ ᱟᱹᱧ, ᱤᱥᱤᱱ ᱠᱟᱛᱮ ᱤᱧ ᱞᱟᱜᱟᱣ᱾ ᱵᱚᱠᱟ ᱜᱮᱭᱟᱢ ᱟᱢ ᱫᱚ᱾ ᱤᱥᱤᱱ ᱠᱟᱛᱮᱢ ᱞᱟᱜᱟᱣᱮᱫ ᱫᱚ ᱚᱱᱟ᱾ ᱱᱚᱣᱟ ᱜᱷᱟᱸᱜᱽᱨᱟ ᱡᱟᱝ ᱱᱚᱣᱟ ᱤᱥᱤᱱ ᱠᱟᱛᱮ, ᱩᱛᱩ ᱤᱥᱤᱱ ᱠᱟᱱᱟ, ᱱᱤᱛᱚᱜ ᱢᱮᱥᱟ ᱟᱠᱟᱫ ᱱᱚᱣᱟ᱾ ᱱᱚᱣᱟ ᱱᱤᱛᱚᱜ ᱫᱚ ᱤᱥᱤᱱᱚᱜ ᱛᱟᱢᱟ᱾ ᱪᱮᱫᱟᱜ ᱵᱟᱭ ᱤᱥᱤᱱᱟ? ᱟᱨᱚ ᱫᱟᱜ ᱤᱧ ᱫᱩᱞᱟᱜᱼᱟ᱾ ᱦᱟᱯᱮ ᱱᱚᱰᱮ ᱫᱩᱲᱩᱵ ᱢᱮ᱾ ᱵᱤᱴᱤᱭᱟᱜ ᱯᱷᱚᱴᱠᱟ ᱛᱟᱭ ᱱᱚᱣᱟ ᱥᱟᱨᱮᱡ ᱟᱠᱟᱱᱟ, ᱱᱚᱜᱼᱚᱭ ᱛᱚᱨᱟ ᱱᱚᱣᱟ ᱵᱤᱴᱤ ᱰᱷᱟᱭ ᱞᱟᱹᱜᱤᱫ ᱱᱤᱛᱚᱜ ᱫᱚ᱾ ᱪᱮᱫ ᱯᱷᱚᱴᱠᱟ ᱠᱟᱱ ᱛᱟᱢᱟ? ᱯᱚᱯ, ᱯᱚᱯ᱾ ᱱᱚᱜᱼᱚᱭ ᱛᱚᱨᱟ ᱯᱚᱯ, ᱯᱚᱯ᱾ ᱧᱮᱞᱚᱜ ᱠᱟᱱᱟ ᱥᱮ ᱵᱟᱝ? ᱯᱚᱯ, ᱯᱚᱯ᱾ ᱰᱷᱟᱭ ᱫᱟᱲᱮᱭᱟᱜᱼᱟᱢ? ᱢᱟᱥᱮ ᱰᱷᱟᱭ ᱢᱮ, ᱚᱰᱚᱠ ᱢᱮ, ᱪᱮᱫ ᱞᱮᱠᱟᱢ ᱰᱷᱟᱭ ᱫᱟᱲᱮᱭᱟᱜᱼᱟ᱾ ᱥᱚᱦᱨᱟᱭ ᱨᱮᱱᱟᱜ ᱥᱟᱨᱮᱡ ᱯᱷᱚᱴᱠᱟ ᱛᱟᱭ ᱵᱤᱴᱤᱭᱟᱜ᱾ ᱯᱚᱯ, ᱯᱚᱯ᱾ ᱫᱮ, ᱟᱢᱟᱜ ᱱᱚᱰᱮ, ᱟᱢᱟᱜ ᱱᱚᱰᱮᱧ ᱰᱷᱟᱭᱟ ᱫᱮ᱾ ᱢᱟᱥᱮ, ᱢᱟᱥᱮ ᱤᱧ ᱢᱤᱫᱴᱮᱡ ᱫᱮ᱾ ᱢᱤᱫᱴᱮᱡ ᱤᱢᱟᱹᱧ ᱢᱮ ᱫᱮ᱾ ᱱᱚᱝᱠᱟ ᱰᱷᱟᱭᱚᱜᱼᱟ ᱱᱚᱣᱟ ᱫᱚ᱾ ᱵᱟᱭ ᱰᱷᱟᱭ ᱞᱮᱱᱟ, ᱯᱚᱥᱚᱝ ᱮᱱᱟ᱾ ᱯᱷᱩᱴ᱾ ᱢᱟ ᱟᱢ ᱰᱷᱟᱭ ᱢᱮ, ᱪᱮᱫ ᱞᱮᱠᱟᱢ ᱰᱷᱟᱭᱟ ᱢᱟᱥᱮ᱾ ᱱᱚᱜᱼᱚᱭ ᱛᱟᱦᱞᱮ ᱵᱚᱢ ᱵᱤᱴᱤᱭᱟᱜ ᱯᱚᱯ ᱯᱚᱯ᱾ ᱤᱧᱟᱹᱜ ᱦᱚᱸ ᱯᱚᱯ ᱯᱚᱯ᱾ ᱢᱟ, ᱟᱢ ᱢᱟᱲᱟᱝ, ᱟᱢ ᱢᱟᱲᱟᱝ, ᱟᱢ ᱢᱟᱲᱟᱝ᱾ ᱱᱚᱣᱟ ᱫᱚ ᱥᱟᱰᱮᱭᱮᱱᱟ ᱥᱮ ᱰᱷᱟᱭ? ᱧᱮᱞᱟᱢ, ᱤᱧᱟᱹᱜ ᱥᱟᱰᱮᱭᱟ ᱥᱮ ᱵᱟᱝ? ᱤᱧᱟᱹᱜ᱾ ᱪᱮᱞᱮ? ᱵᱤᱴᱤ ᱫᱚ ᱱᱤᱛᱚᱜ ᱫᱚ ᱥᱟᱯᱲᱟᱜ ᱠᱟᱱᱟᱭ᱾ ᱵᱤᱴᱤ, ᱪᱮᱫ ᱪᱤᱠᱟᱹᱢ ᱥᱟᱯᱲᱟᱜ ᱠᱟᱱᱟ ᱛᱮᱦᱮᱧ ᱫᱚ? ᱦᱮᱸ? ᱵᱚᱨᱚᱢᱤᱱ᱾ ᱵᱚᱨᱚᱢᱤᱱ? ᱵᱚᱨᱚᱢᱤᱱ ᱮᱢ ᱚᱡᱚᱜᱮᱜᱼᱟ ᱥᱮ ᱵᱚᱨᱚᱞᱤᱱ ᱠᱚ ᱞᱟᱹᱭᱟ ᱚᱱᱟ ᱫᱚ? ᱵᱚᱨᱚᱞᱤᱱ᱾ ᱵᱚᱨᱚᱞᱤᱱ᱾ ᱚᱠᱟᱛᱮᱢ ᱪᱟᱞᱟᱜ ᱞᱟᱹᱜᱤᱫ ᱱᱟ? ᱰᱟᱠᱛᱚᱨ ᱚᱲᱟᱜ᱾ ᱰᱟᱠᱛᱚᱨ ᱚᱲᱟᱜ? ᱪᱮᱫ ᱪᱤᱠᱟᱹ? ᱪᱮᱫ? ᱚᱱᱟ ᱵᱟᱭ ᱵᱟᱰᱟᱭᱟ᱾ ᱪᱮᱫ ᱪᱤᱠᱟᱹᱢ ᱪᱟᱞᱟᱜᱼᱟ? ᱨᱟᱱ ᱚᱲᱟᱜ, ᱨᱟᱱ᱾ ᱨᱟᱱ ᱚᱲᱟᱜ? ᱟᱨ ᱚᱠᱚᱭ ᱤᱫᱤ ᱢᱮ ᱞᱟᱹᱜᱤᱫ ᱞᱟᱹᱭ ᱢᱮᱥᱮ? ᱦᱟᱲᱟᱢ ᱵᱟᱵᱟ᱾ ᱟᱨ ᱜᱩᱛᱩ ᱢᱮᱭᱟ ᱠᱚ ᱛᱮᱦᱮᱧ, ᱦᱟᱱᱮ ᱫᱤᱱ ᱪᱮᱫ ᱞᱮᱠᱟ ᱠᱚ ᱜᱩᱛᱩ ᱠᱮᱫ ᱢᱮᱭᱟ? ᱦᱚᱸ᱾ ᱚᱠᱟ ᱨᱮᱠᱚ ᱜᱩᱛᱩ ᱢᱮᱭᱟ ᱛᱮᱦᱮᱧ ᱞᱟᱹᱭ ᱢᱮᱥᱮ? ᱚᱠᱟ ᱨᱮᱠᱚ ᱜᱩᱛᱩ ᱢᱮᱭᱟ ᱞᱟᱹᱭ ᱢᱮ? ᱦᱟᱱᱮ ᱫᱤᱱ ᱱᱚᱰᱮ ᱯᱷᱟᱹᱲᱤ ᱨᱮᱠᱚ ᱜᱩᱛᱩ ᱠᱟᱜ ᱢᱮᱭᱟ ᱥᱮ? ᱛᱮᱦᱮᱧ ᱫᱚ ᱱᱚᱰᱮ ᱠᱚ ᱮᱢᱟᱢᱟ, ᱴᱩᱵᱩᱡ ᱜᱮ᱾ ᱦᱚᱸ᱾ ᱵᱚᱛᱚᱨᱚᱜ ᱠᱟᱱᱟᱢ? ᱛᱮᱦᱮᱧ ᱦᱚᱸᱠᱚ ᱜᱩᱛᱩ ᱢᱮᱭᱟ, ᱰᱟᱠᱴᱚᱨ ᱚᱲᱟᱜ ᱮᱢ ᱪᱟᱞᱟᱜ ᱠᱟᱱᱟ ᱥᱮ? ᱨᱟᱱ ᱚᱲᱟᱜ ᱤᱧ ᱪᱟᱞᱟᱜ ᱠᱟᱱᱟ᱾ ᱦᱚᱸ ᱛᱚ, ᱨᱟᱱ ᱚᱲᱟᱜ ᱜᱮ, ᱚᱸᱰᱮ ᱜᱮᱠᱚ ᱥᱩᱭ ᱠᱚ ᱮᱢᱚᱜ ᱫᱚ᱾ ᱦᱚᱸ᱾ ᱦᱚᱸ᱾ ᱦᱟᱲᱟᱢ ᱵᱟᱵᱟ ᱠᱩᱞᱤᱭᱮᱢ ᱥᱮ, ᱦᱟᱲᱟᱢ ᱵᱟᱵᱟ ᱤᱫᱤᱭᱮᱫ ᱢᱮᱭᱟ ᱥᱮ? ᱦᱟᱲᱟᱢ ᱵᱟᱵᱟ ᱩᱱᱤ ᱠᱟᱭᱫᱟ ᱛᱮ ᱤᱫᱤᱭᱮᱫ ᱢᱮᱭᱟ ᱦᱟᱸᱜ ᱟᱨ ᱠᱚ ᱜᱩᱛᱩ ᱦᱚᱪᱚ ᱢᱮᱭᱟ ᱦᱟᱸᱜ᱾ ᱵᱤᱴᱤ ᱫᱚ ᱛᱮᱦᱮᱧ ᱫᱚ ᱦᱚᱥᱯᱤᱴᱟᱞ ᱠᱚ ᱤᱫᱤᱭᱮ ᱞᱟᱹᱜᱤᱫ ᱱᱟ, ᱵᱟᱵᱟᱭ ᱤᱫᱤᱭᱮ ᱞᱟᱹᱜᱤᱫ ᱱᱟ, ᱤᱧ ᱵᱟᱵᱟ᱾ ᱛᱚ ᱠᱷᱩᱜ ᱛᱟᱭ ᱵᱟᱭ ᱪᱟᱵᱟ ᱟᱠᱟᱱ ᱜᱮᱭᱟ, ᱧᱤᱫᱟᱹ ᱫᱚᱢᱮ ᱠᱷᱩᱜ ᱠᱟᱱᱟᱭ, ᱛᱚ ᱚᱱᱟ ᱨᱮᱱᱟᱜ ᱜᱮ ᱦᱟᱸᱜ ᱛᱮᱦᱮᱧ ᱦᱚᱥᱯᱤᱴᱟᱞ ᱤᱫᱤ ᱧᱚᱜᱮ ᱠᱟᱱᱟ᱾ ᱧᱤᱫᱟᱹ ᱫᱚᱢᱮ ᱠᱷᱩᱜ ᱠᱟᱱᱟᱭ, ᱥᱤᱧ ᱢᱟᱨᱥᱟᱞ ᱢᱟ ᱴᱷᱤᱠ ᱜᱮᱭᱟ, ᱛᱚ ᱱᱮᱛᱟᱨ ᱨᱮᱭᱟᱲ ᱫᱤᱱ ᱠᱟᱱᱟ ᱥᱮ, ᱢᱟᱫᱟ ᱧᱟᱢ ᱟᱠᱟᱫᱮᱭᱟ, ᱟᱨ ᱴᱷᱟᱱᱰᱟ, ᱱᱮᱛᱟᱨ ᱢᱟ ᱜᱤᱫᱽᱨᱟᱹ ᱢᱟ ᱥᱚᱸᱜᱮ ᱴᱷᱟᱱᱰᱟ ᱧᱟᱢ ᱠᱚᱣᱟ ᱥᱮ᱾ ᱩᱢ ᱦᱚᱸ ᱵᱟᱭ ᱩᱢ ᱟᱠᱟᱱᱟ᱾ ᱵᱟᱨᱥᱤᱧ ᱵᱟᱭ ᱩᱢ ᱟᱠᱟᱱᱟ ᱵᱤᱴᱤ᱾ ᱵᱟᱨᱥᱤᱧ ᱵᱟᱭ ᱩᱢ ᱟᱠᱟᱱᱟ, ᱵᱚᱦᱚᱜ ᱦᱚᱸ ᱵᱟᱭ ᱞᱚᱦᱚᱫ ᱟᱠᱟᱫᱼᱟ, 3 ᱫᱤᱱ ᱛᱮ 3 ᱫᱤᱱ ᱢᱟᱫᱟ ᱠᱚᱛᱮ᱾ ᱵᱟᱨᱥᱤᱧ ᱵᱟᱢ ᱩᱢ ᱠᱟᱱᱟ ᱥᱮ? ᱛᱚ ᱛᱮᱦᱮᱧ ᱩᱢᱮᱭᱟ ᱢᱮᱱᱛᱮ ᱫᱟᱜ ᱞᱚᱞᱚ ᱠᱟᱛᱮᱱ᱾ ᱛᱮᱦᱮᱧ ᱦᱚᱸ ᱵᱟᱭ ᱪᱟᱞᱟᱜᱼᱟ᱾ ᱦᱳᱭ, ᱢᱟᱱᱮ ᱨᱩᱣᱟᱹᱜ ᱠᱟᱱᱟᱭ ᱥᱮ ᱜᱤᱫᱽᱨᱟᱹ ᱫᱚ, ᱱᱚᱝᱠᱟ ᱨᱩᱣᱟᱹ ᱨᱩᱣᱟᱹ ᱛᱩᱞᱩᱡ ᱫᱚ ᱩᱢ ᱵᱟᱭ ᱴᱷᱤᱠᱟ, ᱛᱚ ᱚᱱᱟ ᱠᱷᱟᱹᱛᱤᱨ ᱜᱮ ᱦᱟᱸᱜ ᱵᱟᱹᱞᱤᱧ ᱩᱢ ᱠᱟᱫᱮᱭᱟ, ᱵᱟᱠᱷᱟᱱ ᱫᱚ ᱩᱢ ᱫᱚ ᱫᱤᱱ ᱜᱮ ᱩᱢᱩᱜ ᱟᱭ᱾ ᱫᱤᱱ ᱜᱮ ᱩᱢᱩᱜ᱾ ᱛᱚ ᱱᱤᱛᱚᱜ ᱦᱟᱸᱜ ᱦᱚᱥᱯᱤᱴᱟᱞ ᱤᱫᱤ ᱞᱟᱹᱜᱤᱫ ᱵᱟᱵᱟ᱾ ᱵᱤᱴᱤ, ᱟᱸᱡᱚᱢ ᱢᱮᱥᱮ, ᱪᱮᱫ ᱮᱢ ᱢᱮᱛᱟ ᱠᱚᱣᱟ ᱰᱚᱠᱴᱚᱨ ᱦᱟᱸᱜ ᱚᱸᱰᱮ? ᱠᱩᱞᱤ ᱢᱮᱭᱟ ᱠᱚ, ᱟᱢᱟᱜ ᱧᱩᱛᱩᱢ ᱦᱟᱸᱜ ᱠᱚ ᱠᱩᱞᱤ ᱢᱮᱭᱟ, ᱪᱮᱫ ᱮᱢ ᱢᱮᱛᱟ ᱠᱚᱣᱟ? ᱟᱨ ᱪᱮᱫ ᱮᱢ ᱢᱮᱛᱟ ᱠᱚᱣᱟ? ᱟᱨ ᱡᱩᱫᱤ ᱠᱚ ᱢᱮᱛᱟᱢᱟ ᱟᱢ ᱵᱟᱵᱟᱣᱟᱜ ᱧᱩᱛᱩᱢ ᱪᱮᱫ? ᱟᱨ ᱡᱩᱫᱤ ᱠᱚ ᱢᱮᱛᱟᱢᱟ ᱟᱢ ᱟᱭᱳᱣᱟᱜ ᱧᱩᱛᱩᱢ ᱪᱮᱫ? ᱵᱟᱝᱟ, ᱟᱢ ᱟᱭᱳ, ᱟᱢ ᱢᱟᱢ᱾ ᱦᱳᱭ᱾ ᱥᱤᱛᱚᱞ ᱪᱤᱞᱤ? ᱥᱤᱛᱚᱞ ᱢᱩᱨᱢᱩ᱾ ᱵᱟᱭ ᱵᱟᱭ᱾ ᱵᱟᱭ ᱵᱟᱭ᱾ A few moments later. ᱛᱚ ᱱᱤᱛᱚᱜ ᱫᱚ ᱵᱟᱹᱫᱽ ᱞᱮ ᱦᱮᱡ ᱮᱱᱟ, ᱦᱩᱲᱩ ᱤᱨ ᱞᱮ ᱪᱟᱞᱟᱜ ᱠᱟᱱᱟ᱾ ᱛᱚ ᱛᱤᱱᱟᱹᱜ ᱞᱮ ᱤᱨᱮᱜᱼᱟ ᱦᱟᱸᱜ ᱧᱮᱞ ᱜᱮ, ᱚᱱᱠᱟ ᱨᱤᱢᱤᱞ ᱨᱤᱢᱤᱞᱮᱜᱼᱟᱭ᱾ ᱛᱚ ᱤᱨᱮᱜᱼᱟ ᱞᱮ ᱥᱮ ᱵᱟᱝᱟ? ᱚᱲᱟᱜ ᱨᱮᱢᱟ ᱟᱭᱳᱭ ᱢᱮᱛᱟ ᱟᱠᱟᱫ ᱞᱮᱭᱟ ᱠᱷᱟᱹᱞᱤ ᱮᱦᱚᱵ ᱦᱚᱴᱚ ᱠᱟᱜ ᱯᱮ ᱞᱟᱹᱭᱮᱜᱼᱟ ᱦᱩᱲᱩ ᱤᱨ᱾ ᱛᱚ ᱚᱱᱟᱜᱮ ᱦᱟᱸᱜ ᱠᱷᱟᱹᱞᱤ ᱞᱮ ᱮᱦᱚᱵ ᱦᱚᱴᱚ ᱠᱟᱜᱼᱟ᱾ ᱢᱤᱫ ᱞᱟᱭᱤᱱ ᱜᱟᱱ ᱞᱮ ᱤᱨ ᱦᱚᱴᱚ ᱠᱟᱜᱼᱟ ᱟᱨ ᱞᱮ ᱨᱩᱣᱟᱹᱲᱟ ᱚᱲᱟᱜ᱾ ᱛᱚ ᱱᱤᱛᱚᱜ ᱫᱚ ᱟᱞᱮ ᱵᱟᱹᱫᱽ ᱞᱮ ᱥᱮᱴᱮᱨ ᱮᱱᱟ᱾ ᱱᱚᱜᱼᱚᱭ ᱛᱟᱨᱟᱡ ᱱᱚᱜᱼᱚ ᱱᱟ ᱵᱟᱹᱫᱽ ᱞᱮ ᱤᱨ ᱞᱟᱹᱜᱤᱫ᱾ ᱚᱱᱮ ᱚᱱᱟᱴᱟᱜ ᱵᱟᱹᱫᱽ ᱞᱮ ᱤᱨᱟ᱾ ᱦᱟᱹᱱᱠᱤᱱ ᱵᱤᱴᱤ ᱟᱨ ᱵᱟᱹᱦᱩ ᱠᱤᱱ ᱢᱟᱲᱟᱝ ᱠᱟᱱᱟ᱾ ᱦᱟᱯᱮ ᱵᱤᱴᱤ, ᱛᱟᱺᱜᱤᱭᱟᱹᱧ ᱵᱤᱱ, ᱛᱟᱺᱜᱤᱭᱟᱹᱧ ᱵᱤᱱ᱾ ᱯᱩᱨᱟᱹ ᱡᱚᱛᱚ ᱦᱩᱲᱩ ᱵᱤᱞᱤ ᱪᱟᱵᱟ ᱟᱠᱟᱱᱟ᱾ ᱥᱮᱴᱮᱨ ᱩᱛᱟᱹᱨ ᱮᱱᱟᱞᱮ᱾ ᱱᱩᱭ ᱛᱟᱞᱮ ᱪᱤᱱᱛᱟᱹ ᱵᱟᱲᱟᱭᱮᱫᱼᱟᱭ, ᱪᱮᱫ ᱞᱮᱠᱟᱧ ᱤᱨᱟ ᱞᱟᱹᱭᱮᱫᱼᱟᱭ᱾ ᱱᱚᱜᱼᱚ ᱱᱟ ᱵᱟᱹᱫᱽ ᱜᱮ ᱦᱟᱸᱜ ᱤᱨ ᱞᱟᱹᱜᱤᱫ ᱟᱭ᱾ ᱟᱡ ᱮᱠᱞᱟ ᱜᱮ ᱦᱮᱡ ᱟᱠᱟᱱᱟᱭ᱾ ᱟᱫᱚ ᱱᱟᱛᱮ ᱠᱚᱸᱰᱮᱞ ᱟᱠᱟᱱᱟ, ᱱᱚᱛᱮ ᱪᱤᱠᱟᱹᱧ ᱤᱨᱟ? ᱱᱟᱛᱮ ᱠᱚᱸᱰᱮᱞ ᱟᱠᱟᱱᱟ᱾ ᱛᱚ ᱟᱹᱞᱤᱧ ᱫᱚ ᱜᱚᱲᱚ ᱜᱮᱞᱤᱧ ᱦᱮᱡ ᱟᱠᱟᱱᱟ ᱵᱤᱴᱤ ᱛᱟᱹᱞᱤᱧ᱾ ᱵᱤᱴᱤ ᱱᱟᱜ ᱱᱚᱛᱮ ᱨᱮ ᱢᱮᱱᱟᱭᱟ᱾ ᱦᱮᱸ, ᱡᱟᱹᱱᱩᱢ ᱜᱮ ᱵᱟᱭ ᱵᱤᱞᱤ ᱟᱠᱟᱱᱟ᱾ ᱡᱟᱹᱱᱩᱢ ᱵᱤᱞᱤ, ᱟᱹᱣᱨᱤ ᱵᱤᱞᱤᱜᱼᱟ, ᱡᱟᱹᱱᱩᱢ ᱜᱮ ᱠᱩᱪᱤ ᱜᱮᱭᱟ᱾ ᱠᱩᱪᱤ ᱜᱮᱭᱟ, ᱤᱭᱟᱹ ᱡᱟᱝ ᱦᱚᱸ ᱵᱟᱝ ᱱᱮᱛᱟᱨ ᱫᱚ ᱵᱟᱠᱚ ᱡᱚᱢᱟ ᱚᱱᱟ ᱡᱟᱹᱱᱩᱢ ᱫᱚ, ᱚᱱᱟ ᱵᱤᱞᱤ ᱞᱮᱱᱠᱷᱟᱱ ᱤᱱᱟᱹ ᱯᱚᱨᱮ ᱠᱚ ᱡᱚᱢᱟ᱾ ᱟᱨ ᱠᱷᱩᱜ ᱠᱟᱱ ᱫᱚ, ᱠᱷᱩᱜ ᱨᱮᱫᱚ ᱡᱟᱹᱱᱩᱢ ᱫᱚ ᱵᱟᱠᱚ ᱡᱚᱢᱟ, ᱵᱩᱡᱷᱟᱹᱣ? ᱫᱩ ᱛᱟᱦᱞᱮ ᱥᱴᱟᱨᱴ ᱩᱛᱟᱹᱨ ᱢᱮ ᱟᱫᱚ᱾ ᱦᱮᱸ? ᱦᱳᱭ, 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 ᱦᱳᱭ᱾ ᱪᱮᱫ ᱟᱨᱚᱢ ᱪᱤᱱᱛᱟᱹᱭᱮᱫᱼᱟ? ᱪᱤᱱᱛᱟᱹᱭᱮᱫ ᱟᱹᱧ᱾ ᱱᱟᱛᱮ ᱠᱚ ᱤᱨ ᱠᱚ ᱞᱟᱹᱭ ᱟᱠᱟᱫᱤᱧᱟ, ᱱᱟᱛᱮ ᱠᱚᱸᱰᱮᱞ ᱟᱠᱟᱱᱟ᱾ ᱦᱮᱸ᱾ ᱛᱮᱦᱮᱧ ᱫᱚ ᱦᱟᱸᱜ ᱤᱨ ᱫᱚ ᱠᱟᱹᱡ ᱛᱟᱞᱟᱝ ᱜᱮᱞᱮ ᱤᱨᱟ ᱦᱟᱸᱜ, ᱠᱷᱟᱹᱞᱤ ᱥᱴᱟᱨᱴ ᱦᱚᱴᱚ ᱠᱟᱜ ᱠᱟᱱᱟᱞᱮ, ᱮᱦᱚᱵ ᱦᱚᱴᱚ ᱠᱟᱜ ᱠᱟᱱᱟᱞᱮ, ᱢᱤᱫ ᱞᱟᱭᱤᱱ ᱜᱟᱱ ᱞᱮ ᱤᱨ ᱦᱚᱴᱚ ᱠᱟᱜᱼᱟ᱾ ᱤᱧ ᱫᱚ ᱵᱟᱝ ᱦᱟᱸᱜ, ᱱᱩᱭ ᱜᱮ ᱦᱟᱸᱜ ᱵᱟᱹᱦᱩ ᱜᱮ ᱤᱨ ᱦᱚᱴᱚ ᱠᱟᱜᱼᱟᱭ᱾ ᱱᱚᱛᱮᱧ ᱤᱨᱟ, ᱱᱚᱝᱠᱟ ᱱᱚᱝᱠᱟ ᱠᱟᱹᱡ ᱠᱟᱹᱡ ᱤᱧ ᱤᱨᱟ᱾ ᱦᱳᱭ, ᱠᱷᱟᱹᱞᱤ ᱢᱤᱫ ᱞᱟᱭᱤᱱ, ᱢᱤᱫ ᱞᱟᱭᱤᱱ ᱤᱨ ᱦᱚᱴᱚ ᱠᱟᱜ ᱢᱮ ᱟᱨ ᱪᱚᱞᱚ ᱚᱲᱟᱜ᱾ ᱟᱨ ᱚᱱᱠᱟ ᱨᱤᱢᱤᱞ ᱨᱤᱢᱤᱞᱮᱜᱼᱟᱭ ᱥᱮ, ᱚᱱᱟ ᱠᱷᱟᱹᱛᱤᱨ ᱦᱟᱸᱜ ᱤᱨ ᱫᱚ ᱵᱟᱞᱮ ᱤᱨ ᱞᱟᱹᱜᱤᱫ ᱦᱟᱸᱜ᱾ ᱟᱫᱚ ᱮᱦᱚᱵ ᱫᱚ ᱪᱮᱫᱟᱜ? ᱜᱟᱯᱟ ᱯᱟᱪᱷᱮ ᱮ ᱥᱤᱛᱩᱝ ᱠᱷᱟᱱ ᱜᱟᱯᱟ ᱢᱟ ᱮᱦᱚᱵ ᱵᱟᱝ ᱜᱟᱱᱚᱜᱼᱟ ᱥᱮ, ᱥᱚᱱᱤᱵᱟᱨ ᱠᱟᱱᱟ ᱜᱟᱯᱟ᱾ ᱚᱱᱟ ᱠᱷᱟᱹᱛᱤᱨ ᱥᱚᱱᱤᱵᱟᱨ ᱫᱤᱱ ᱨᱮᱫᱚ ᱵᱟᱠᱚ ᱮᱦᱚᱵᱟ ᱛᱚ ᱦᱟᱸᱜ᱾ ᱛᱮᱦᱮᱧ ᱢᱟ ᱥᱩᱠᱩᱞᱵᱟᱨ ᱠᱟᱱᱟ, ᱛᱚ ᱚᱱᱟ ᱠᱷᱟᱹᱛᱤᱨ ᱦᱟᱸᱜ ᱛᱮᱦᱮᱧ ᱞᱮ ᱦᱮᱡ ᱟᱠᱟᱱᱟ᱾ ᱮᱦᱚᱵ ᱦᱚᱴᱚ ᱠᱟᱜᱼᱟ ᱞᱮ ᱟᱨ ᱜᱟᱯᱟ ᱠᱷᱚᱱ ᱞᱮ ᱤᱨᱟ᱾ ᱛᱚ ᱜᱟᱯᱟ ᱥᱚᱱᱤᱵᱟᱨ ᱫᱤᱱ ᱠᱟᱱᱟ, ᱜᱟᱯᱟ ᱫᱚ ᱦᱟᱸᱜ ᱮᱦᱚᱵ ᱵᱟᱭ ᱜᱟᱱᱚᱜᱼᱟ᱾ ᱚᱱᱟ ᱨᱮᱱᱟᱜ ᱜᱮ ᱛᱮᱦᱮᱧ ᱦᱟᱸᱜ ᱱᱤᱛᱚᱜ ᱞᱤᱧ ᱦᱮᱡ ᱟᱠᱟᱱᱟ᱾ ᱛᱚ ᱢᱤᱫ ᱞᱟᱭᱤᱱ ᱜᱟᱱ ᱤᱨ ᱦᱚᱴᱚ ᱠᱟᱜᱼᱟᱭ ᱟᱨ ᱚᱲᱟᱜ ᱞᱮ ᱩᱴᱷᱟᱹᱜᱼᱟ᱾ ᱮᱠᱫᱚᱢ ᱥᱴᱟᱨᱴ ᱩᱛᱟᱹᱨ ᱠᱮᱜᱼᱟᱭ, ᱱᱩᱭ ᱪᱷᱩᱴᱟᱹᱣ ᱩᱛᱟᱹᱨ ᱮᱱᱟᱭ᱾ ᱱᱚᱜᱼᱚᱭ ᱛᱚᱨᱟ ᱢᱤᱫᱴᱮᱡ ᱦᱮᱡ ᱮᱱ ᱛᱟᱞᱮ ᱤᱨᱚᱜ ᱠᱩᱲᱤ, ᱱᱩᱭ ᱫᱚ ᱛᱟᱭᱚᱢ ᱟᱠᱟᱱᱟᱭ᱾ ᱪᱚᱞᱚ, ᱱᱤᱛᱚᱜ ᱫᱚ ᱵᱟᱨ ᱦᱚᱲ ᱜᱚᱫ ᱟᱠᱟᱱᱟ ᱠᱤᱱ, ᱦᱮᱡ ᱛᱚᱨᱟ ᱪᱷᱩᱴᱟᱹᱣ ᱩᱛᱟᱹᱨ ᱮᱱᱟ᱾ ᱥᱟᱨᱟ ᱠᱷᱚᱱ ᱜᱮ ᱨᱤᱢᱤᱞᱮᱜᱼᱟ, ᱨᱤᱢᱤᱞᱮᱜᱼᱟ᱾ ᱪᱚᱞᱚ, ᱮᱠᱫᱚᱢ ᱯᱩᱨᱟᱹ ᱡᱳᱨ ᱞᱟᱜᱟᱣ ᱵᱤᱱ ᱟᱫᱚ᱾ A few moments later. ᱤᱨ ᱢᱩᱪᱟᱹᱫ᱾ ᱛᱚ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱵᱤᱴᱤ ᱟᱨ ᱟᱡ ᱡᱮᱴᱷᱤᱢᱟ ᱫᱚ ᱢᱟᱲᱟᱝ ᱮᱱᱟ ᱠᱤᱱ, ᱛᱚ ᱟᱹᱞᱤᱧ ᱞᱤᱧ ᱛᱟᱭᱚᱢ ᱟᱠᱟᱱᱟ᱾ ᱛᱚ ᱚᱱᱟ ᱞᱮ ᱤᱨ ᱯᱩᱨᱟᱹᱣ ᱦᱚᱴᱚ ᱠᱟᱜᱼᱟ, ᱢᱤᱫ ᱦᱚᱨᱟ ᱞᱮ ᱤᱨ ᱠᱮᱜᱼᱟ, ᱢᱤᱫ ᱞᱟᱭᱤᱱ᱾ ᱚᱱᱟ ᱫᱚ ᱛᱮᱦᱮᱧ, ᱦᱮᱸ? ᱟᱢᱮᱢ ᱤᱨ ᱟᱠᱟᱫ? ᱦᱳᱭ, ᱤᱧ ᱫᱚ ᱵᱟᱝ, ᱟᱫᱚ ᱤᱧ ᱫᱚ ᱜᱚᱲᱚᱧ ᱦᱮᱡ ᱟᱠᱟᱱᱟ᱾ ᱦᱳᱭ᱾ ᱚᱱᱟ ᱤᱨ ᱦᱚᱴᱚ ᱠᱟᱜ ᱱᱟᱠᱤᱱ, ᱟᱹᱠᱤᱱ ᱠᱤᱱ ᱤᱨ ᱠᱮᱜᱼᱟ ᱟᱨ ᱱᱤᱛᱚᱜ ᱚᱲᱟᱜ ᱞᱮ ᱨᱩᱣᱟᱹᱲ ᱠᱟᱱᱟ᱾ ᱠᱷᱟᱹᱞᱤ ᱛᱮᱦᱮᱧ ᱫᱚᱞᱮ ᱮᱦᱚᱵ ᱦᱚᱴᱚ ᱠᱟᱜ ᱱᱟ᱾ ᱟᱨ ᱜᱟᱯᱟ ᱠᱷᱚᱱ ᱞᱮ ᱤᱨᱟ ᱦᱟᱸᱜ᱾ ᱜᱟᱯᱟ ᱢᱟ ᱥᱚᱱᱤᱵᱟᱨ ᱠᱟᱱᱟ ᱥᱮ, ᱚᱱᱟ ᱠᱷᱟᱹᱛᱤᱨ ᱞᱟᱹᱭᱟᱠᱚ ᱥᱚᱱᱤᱵᱟᱨ ᱫᱤᱱ ᱨᱮᱫᱚ ᱵᱟᱠᱚ ᱮᱦᱚᱵᱟ᱾ ᱦᱳᱭ, ᱥᱚᱱᱤᱵᱟᱨ ᱫᱤᱱ ᱨᱮᱫᱚ ᱵᱟᱠᱚ ᱮᱦᱚᱵᱟ, ᱚᱱᱟ ᱠᱷᱟᱹᱛᱤᱨ ᱛᱮᱦᱮᱧ ᱞᱮ ᱮᱦᱚᱵ ᱠᱮᱜᱼᱟ ᱟᱨ ᱜᱟᱯᱟ ᱠᱷᱚᱱ ᱞᱮ ᱤᱨᱟ ᱦᱟᱸᱜ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ ᱟᱹᱞᱤᱧ ᱦᱚᱸ᱾ ᱵᱤᱴᱤ ᱛᱟᱹᱠᱤᱱ ᱢᱟ ᱮᱱᱟᱱ ᱨᱮᱠᱤᱱ ᱢᱟᱲᱟᱝ ᱮᱱᱟ ᱠᱤᱱ᱾ ᱟᱨ ᱱᱩᱭ ᱛᱟᱭᱚᱢ ᱠᱟᱱ ᱛᱟᱹᱞᱤᱧᱟ ᱱᱩᱭ ᱫᱚ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ ᱯᱚᱨᱮ ᱵᱷᱤᱰᱤᱭᱳ ᱨᱮ᱾